ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱢᱩᱫᱩᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱢᱩᱫᱩᱢ ᱥᱚᱨᱮᱱ᱾ ᱪᱮᱛᱟᱱ ᱠᱩᱞᱦᱤ ᱱᱟᱠᱷᱟᱲᱟ, ᱞᱟᱛᱟᱨ ᱠᱩᱞᱦᱤ ᱱᱟᱠᱷᱟᱲᱟ, ᱪᱮᱛᱟᱱ ᱠᱩᱞᱦᱤ ᱱᱟᱠᱷᱟᱲᱟ, ᱞᱟᱛᱟᱨ ᱠᱩᱞᱦᱤ ᱱᱟᱠᱷᱟᱲᱟ, ᱱᱚᱝᱠᱟ ᱱᱟᱠᱷᱟᱲᱟ ᱨᱮ ᱫᱟᱹᱭᱱᱟ ᱛᱮᱧᱟᱝ ᱢᱮᱱᱟᱭᱟ᱾ ᱤᱧ ᱫᱚ ᱚᱸᱰᱮᱧ ᱮᱱᱮᱡᱟ, ᱤᱧ ᱫᱚ ᱚᱸᱰᱮᱧ ᱥᱮᱨᱮᱧᱟ᱾ ᱱᱚᱝᱠᱟ ᱱᱟᱠᱷᱟᱲᱟ ᱨᱮ ᱫᱟᱹᱭᱱᱟ ᱛᱮᱧᱟᱝ ᱢᱩᱫᱩᱢ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱢᱩᱫᱩᱢ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱫᱟᱨᱟᱭ ᱪᱟᱸᱫᱚ ᱨᱮᱭᱟᱜ 2 ᱢᱟᱹᱦᱤᱛ ᱠᱷᱚᱱ 9 ᱢᱟᱹᱦᱤᱛ ᱦᱟᱹᱵᱤᱡ ᱢᱚᱬᱮ ᱜᱚᱴᱟᱝ ᱫᱤᱥᱚᱢ ᱥᱟᱸᱜᱷᱟᱨ ᱨᱮᱭᱟᱜ ᱠᱟᱛᱷᱟ ᱢᱮᱱᱟᱜ ᱟᱠᱟᱫ ᱛᱟᱭᱟ᱾ ᱫᱮᱱᱮ ᱵᱟᱱᱟᱨ ᱯᱟᱦᱴᱟ ᱥᱟᱹᱜᱟᱹᱭ ᱥᱟᱶᱛᱮ ᱠᱳᱣᱥᱚᱞᱜᱚᱛᱚ ᱵᱷᱟᱹᱜᱤᱭᱟᱹᱫᱟᱨᱤ ᱡᱳᱨᱫᱟᱨ ᱞᱟᱹᱜᱤᱫ ᱛᱮ ᱜᱷᱟᱱᱟ, ᱛᱨᱤᱱᱤᱫᱟᱫ ᱟᱨ ᱴᱳᱵᱟᱠᱳ, ᱟᱨᱡᱮᱱᱴᱤᱱᱟ, ᱵᱨᱟᱡᱤᱞ ᱟᱨ ᱱᱟᱢᱤᱵᱤᱭᱟᱭ ᱥᱟᱸᱜᱷᱟᱨᱟ ᱢᱟᱨᱟᱝ ᱢᱚᱱᱛᱨᱤ᱾ 2 ᱡᱩᱞᱟᱭ ᱜᱷᱟᱱᱟ ᱠᱷᱚᱱᱟᱜ ᱥᱟᱸᱜᱷᱟᱨ ᱮᱛᱚᱦᱚᱵᱚᱜᱼᱟ, ᱡᱟᱦᱟᱸ ᱫᱚ ᱯᱮ ᱫᱚᱥᱚᱠ ᱢᱩᱫᱽᱨᱮ ᱡᱟᱦᱟᱸᱭ ᱵᱷᱟᱨᱚᱛᱤᱭᱚ ᱢᱟᱨᱟᱝ ᱢᱚᱱᱛᱨᱤᱭᱟᱜ ᱚᱱᱟ ᱫᱤᱥᱚᱢ ᱯᱳᱭᱞᱳ ᱵᱟᱨ ᱯᱟᱦᱴᱟᱨᱤ ᱥᱟᱸᱜᱷᱟᱨ ᱛᱟᱭ᱾ ᱚᱱᱟ ᱥᱟᱸᱜᱷᱟᱨ ᱚᱠᱛᱮ ᱜᱮ ᱢᱟᱱᱚᱛᱟᱱ ᱢᱳᱫᱤ ᱫᱚ ᱵᱨᱟᱡᱤᱞ ᱨᱮᱭᱟᱜ ᱨᱤᱭᱳ ᱰᱤ ᱡᱮᱱᱮᱨᱳ ᱨᱮ 17 ᱟᱱᱟᱜ ᱵᱨᱤᱠᱥ ᱪᱩᱲᱟᱹᱣᱱᱟ ᱡᱚᱢᱮᱞᱟ ᱨᱮᱭ ᱥᱮᱞᱮᱫᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱟᱠᱟᱥᱵᱟᱱᱤ ᱨᱮᱭᱟᱜ ᱢᱚᱱ ᱠᱤ ᱵᱟᱛ ᱟᱠᱷᱲᱟ ᱨᱮ ᱥᱟᱢᱟᱡᱤᱭᱟᱹ ᱵᱟᱵᱚᱛ ᱨᱮ ᱫᱤᱥᱚᱢ ᱨᱮᱭᱟᱜ ᱥᱤᱠᱤᱞ ᱪᱮᱛᱟᱱ ᱡᱳᱨ ᱮ ᱮᱢ ᱟᱠᱟᱫᱟ᱾ ᱩᱱᱤ ᱫᱚᱭ ᱢᱮᱱ ᱟᱠᱟᱫᱟ, ᱵᱷᱟᱨᱚᱛ ᱠᱷᱚᱱᱟᱜ ᱢᱮᱫ ᱨᱮᱭᱟᱜ ᱢᱟᱨᱟᱝ ᱟᱡᱟᱨ ᱴᱨᱮᱠᱳᱢᱟ ᱥᱟᱦᱟ ᱩᱛᱟᱹᱨ ᱟᱠᱟᱱᱟ᱾ ᱱᱚᱣᱟ ᱫᱚ ᱢᱤᱫᱴᱟᱝ ᱵᱮᱠᱴᱮᱨᱤᱭᱟ ᱦᱚᱛᱮᱛᱮ ᱦᱩᱭᱩᱜ ᱠᱟᱱ ᱟᱡᱟᱨ ᱠᱟᱱᱟ᱾ ᱢᱤᱫ ᱚᱠᱛᱮ ᱱᱚᱣᱟ ᱟᱡᱟᱨ ᱟᱹᱰᱤ ᱜᱮ ᱵᱚᱛᱚᱨᱟᱱᱟᱜ ᱛᱟᱦᱮᱸ ᱠᱟᱱᱟ᱾ ᱵᱟᱝ ᱢᱮᱫ ᱞᱩᱛᱩᱨᱟᱜ ᱠᱷᱟᱱ ᱵᱟᱹᱭ ᱵᱟᱹᱭ ᱛᱮ ᱢᱮᱫ ᱛᱮ ᱧᱮᱧᱮᱞ ᱦᱚᱸ ᱵᱟᱠᱚ ᱫᱟᱲᱮᱭᱟᱜ ᱠᱟᱱ ᱛᱟᱦᱮᱸ ᱠᱟᱱᱟ᱾ ᱡᱮᱜᱮᱛ ᱦᱚᱲᱢᱚ ᱥᱟᱶᱟᱨ ᱥᱚᱝᱥᱛᱷᱟ ᱦᱩ ᱵᱷᱟᱨᱚᱛ ᱫᱚ ᱴᱨᱮᱠᱳᱢᱟ ᱯᱷᱨᱤ ᱫᱤᱥᱚᱢ ᱞᱮᱠᱟᱛᱮᱭ ᱪᱷᱟᱹᱴᱭᱟᱹᱨ ᱟᱠᱟᱫᱟ᱾ ᱢᱟᱱᱚᱛᱟᱱ ᱢᱳᱫᱤ ᱫᱚ ᱦᱟᱞᱮ ᱜᱮ ᱟᱱᱛᱚᱨᱡᱟᱛᱤᱠ ᱥᱨᱚᱢᱚ ᱥᱚᱝᱥᱛᱷᱟ ILO ᱟᱜ ᱨᱤᱯᱳᱨᱴ ᱥᱟᱵ ᱨᱟᱠᱟᱵ ᱛᱩᱞᱩᱡ ᱮ ᱞᱟᱹᱭ ᱟᱠᱟᱫᱟ, 64 ᱥᱟᱭᱦᱤᱸᱥ ᱦᱚᱲ ᱜᱮ ᱡᱟᱦᱟᱸ ᱵᱟᱝ ᱡᱟᱦᱟᱸ ᱥᱟᱢᱟᱡᱤᱭᱟᱹ ᱫᱳᱜ ᱫᱟᱨᱟᱢ ᱯᱟᱱᱛᱷᱟ ᱨᱮᱭᱟᱜ ᱥᱩᱵᱤᱫᱷᱟ ᱠᱚ ᱧᱟᱢ ᱮᱫᱟ᱾ ᱢᱟᱨᱟᱝ ᱢᱚᱱᱛᱨᱤ ᱫᱚ ᱛᱮᱦᱮᱧ ᱟᱨᱦᱚᱸ ᱡᱚᱨᱩᱨᱤ ᱚᱵᱚᱥᱛᱷᱟ ᱚᱠᱛᱮ ᱢᱟᱦᱟ ᱟᱱᱟᱴ ᱫᱤᱱ ᱠᱚᱨᱮᱱᱟᱜ ᱠᱟᱛᱷᱟ ᱩᱭᱦᱟᱹᱨ ᱫᱤᱥᱟᱹ ᱛᱩᱞᱩᱡ ᱫᱤᱥᱩᱣᱟᱹ ᱠᱚᱭ ᱥᱚᱪᱮᱛ ᱟᱠᱟᱫ ᱠᱚᱣᱟ᱾ ᱟᱭᱤᱱ ᱨᱮᱱ ᱯᱟᱹᱴᱷᱩᱣᱟᱹ ᱠᱩᱲᱤ ᱜᱤᱫᱟᱹᱨ ᱵᱷᱚᱨᱚᱢ ᱱᱟᱥᱟᱣ ᱜᱷᱚᱴᱚᱱᱟ ᱨᱮ ᱠᱚᱥᱵᱟ ᱨᱮᱭᱟᱜ ᱚᱱᱟ ᱞᱚ ᱠᱚᱞᱮᱡᱽ ᱨᱮ ᱡᱟᱹᱛᱤᱭᱟᱹᱨᱤ ᱛᱤᱨᱞᱟᱹ ᱠᱚᱢᱤᱥᱚᱱ ᱨᱮᱱ ᱢᱤᱫ ᱢᱟᱬᱛᱮ ᱫᱚᱞ ᱚᱸᱰᱮ ᱠᱚ ᱥᱮᱱ ᱞᱮᱱᱟ᱾ ᱫᱚᱞ ᱨᱮᱱ ᱟᱹᱭᱩᱨᱤᱭᱟᱹ ᱞᱮᱠᱟᱛᱮ ᱛᱟᱦᱮᱸ ᱠᱟᱱᱟ ᱠᱚᱢᱤᱥᱚᱱ ᱨᱮᱱ ᱛᱤᱨᱞᱟᱹ ᱥᱚᱦᱮᱫ ᱚᱨᱪᱚᱱᱟ ᱢᱚᱡᱩᱢᱫᱟᱨ, ᱥᱟᱶᱛᱮ ᱵᱷᱤᱰᱤᱭᱳ ᱯᱷᱳᱴᱳᱜᱨᱟᱯᱷᱟᱨ ᱦᱚᱸᱭ ᱛᱟᱦᱮᱸ ᱠᱟᱱᱟ᱾ ᱢᱮᱱᱠᱷᱟᱱ ᱯᱩᱞᱤᱥ ᱵᱷᱤᱰᱤᱭᱳᱜᱨᱟᱯᱷᱟᱨ ᱫᱚ ᱵᱟᱝ ᱠᱚ ᱵᱚᱞᱚ ᱦᱚᱪᱚ ᱟᱠᱟᱫᱮᱭᱟ᱾ ᱦᱚᱞᱟ ᱜᱮ ᱚᱱᱟ ᱫᱚᱞ ᱨᱮᱱ ᱥᱚᱦᱮᱫ ᱠᱚ ᱩᱱᱤ ᱥᱟᱥᱮᱛ ᱱᱟᱦᱟᱪᱟᱨ ᱟᱠᱟᱱ ᱛᱤᱨᱞᱟᱹ ᱥᱟᱶᱛᱮ ᱧᱟᱯᱟᱢᱚᱜ ᱨᱮᱭᱟᱜ ᱠᱟᱛᱷᱟ ᱛᱟᱦᱮᱸ ᱠᱟᱱᱟ᱾ ᱯᱩᱞᱤᱥᱟᱜ ᱚᱱᱩᱢᱚᱛᱤ ᱵᱟᱝ ᱧᱟᱢ ᱞᱮᱱᱛᱮ ᱢᱚᱦᱤᱞᱟ ᱠᱚᱢᱤᱥᱚᱱ ᱫᱚ ᱩᱱᱤ ᱛᱤᱨᱞᱟᱹ ᱥᱟᱶ ᱵᱟᱠᱚ ᱧᱟᱯᱟᱢ ᱫᱟᱲᱮ ᱟᱠᱟᱫᱟ᱾ ᱵᱷᱚᱨᱚᱢ ᱱᱟᱥᱟᱣ ᱜᱷᱚᱴᱚᱱ ᱨᱮ ᱯᱩᱱ ᱡᱚᱱᱟ ᱠᱚ ᱜᱨᱮᱯᱛᱟᱨ ᱟᱠᱟᱫ ᱠᱚᱣᱟ᱾ ᱦᱚᱞᱟ ᱜᱮ ᱚᱱᱟ ᱠᱚᱞᱮᱡᱽ ᱨᱮᱱ ᱫᱩᱜ ᱫᱟᱨᱟᱢ ᱠᱟᱹᱢᱤᱭᱟᱹ ᱠᱚ ᱜᱨᱮᱯᱛᱟᱨ ᱟᱠᱟᱫᱮᱭᱟ᱾ ᱦᱚᱞᱟ ᱜᱮ ᱠᱟᱹᱭᱫᱤ ᱟᱨ ᱥᱟᱥᱮᱛ ᱟᱠᱟᱱ ᱛᱤᱨᱞᱟᱹ ᱠᱚᱣᱟᱜ DNA ᱵᱤᱰᱟᱹᱣ ᱦᱩᱭ ᱟᱠᱟᱱᱟ᱾ ᱯᱟᱹᱴᱷᱩᱣᱟᱹ ᱠᱩᱲᱤ ᱜᱤᱫᱟᱹᱨ ᱵᱷᱚᱨᱚᱢ ᱱᱟᱥᱟᱣ ᱜᱷᱚᱴᱚᱱ ᱨᱮᱭᱟᱜ ᱛᱚᱫᱚᱱᱛᱚ ᱞᱟᱹᱜᱤᱫ ᱢᱚᱬᱮ ᱥᱚᱦᱮᱫ ᱟᱱᱟᱜ ᱢᱤᱫᱴᱟᱝ ᱛᱚᱫᱚᱱᱛᱚᱠᱟᱨᱤ ᱫᱚᱞ ᱦᱚᱸ ᱛᱮᱭᱟᱨ ᱟᱠᱟᱱᱟ᱾ ᱠᱮᱱᱫᱨᱤᱭᱚ ᱥᱮᱪᱮᱫ ᱰᱤᱯᱟᱨᱴ ᱢᱚᱱᱛᱨᱤ ᱫᱷᱚᱨᱢᱮᱱᱫᱨᱚ ᱯᱨᱚᱫᱷᱟᱱ ᱫᱚᱠᱷᱤᱱ ᱠᱳᱞᱠᱟᱛᱟ ᱞᱚ ᱠᱚᱞᱮᱡᱽ ᱨᱮᱱ ᱯᱟᱹᱴᱷᱩᱣᱟᱹ ᱠᱩᱲᱤ ᱜᱤᱫᱽᱨᱟᱹᱣᱟᱜ ᱵᱷᱚᱨᱚᱢ ᱱᱟᱥᱟᱣ ᱜᱷᱚᱴᱚᱱᱟ ᱨᱮ ᱠᱚᱰᱨᱟᱭ ᱥᱚᱜ ᱥᱮᱴᱮᱡ ᱟᱠᱟᱫᱟ᱾ ᱯᱟᱱᱤᱦᱟᱴᱤ ᱨᱮ ᱛᱮᱦᱮᱧ ᱢᱟᱨᱟᱝ ᱢᱚᱱᱛᱨᱤᱭᱟᱜ ᱢᱚᱱ ᱠᱤ ᱵᱟᱛ ᱟᱠᱷᱲᱟ ᱨᱮᱭᱟᱜ ᱦᱤᱸᱥ ᱞᱟᱹᱭᱛᱮ ᱠᱷᱚᱵᱚᱨᱤᱭᱟᱹ ᱠᱚᱣᱟᱜ ᱠᱩᱠᱞᱤ ᱨᱮᱭᱟᱜ ᱛᱮᱞᱟᱨᱮ ᱫᱷᱚᱨᱢᱮᱱᱫᱨᱚ ᱯᱨᱚᱫᱷᱟᱱ ᱮ ᱞᱟᱹᱭ ᱟᱠᱟᱫᱟ, ᱢᱟᱲᱟᱝ ᱨᱮᱜᱮ ᱟᱨ ᱡᱤ ᱠᱚᱨ ᱨᱮᱭᱟᱜ ᱜᱷᱚᱴᱚᱱᱟ ᱨᱮ ᱵᱟᱝᱞᱟ ᱨᱮᱭᱟᱜ ᱪᱤᱛᱟᱹᱨ ᱡᱮᱜᱮᱛ ᱡᱟᱠᱟᱛ ᱨᱮ ᱠᱩᱭᱟᱹᱭ ᱡᱚᱫ ᱟᱠᱟᱫᱟ᱾ ᱠᱚᱥᱵᱟ ᱨᱮ ᱞᱚ ᱠᱚᱞᱮᱡᱽ ᱨᱮ ᱯᱟᱹᱴᱷᱩᱣᱟᱹ ᱠᱩᱲᱤ ᱜᱤᱫᱽᱨᱟᱹᱣᱟᱜ ᱵᱷᱚᱨᱚᱢ ᱱᱟᱥᱟᱣ ᱜᱷᱚᱴᱚᱱᱟ ᱫᱚ ᱟᱹᱰᱤ ᱵᱚᱛᱚᱨᱟᱱᱟᱜ ᱠᱟᱱᱟ᱾ ᱵᱟᱝᱞᱟ ᱨᱮᱱ ᱛᱤᱨᱞᱟᱹ ᱠᱚ ᱫᱤᱱᱟᱹᱢ ᱜᱮ ᱱᱚᱝᱠᱟᱱᱟᱜ ᱜᱷᱚᱴᱚᱱᱟ ᱥᱟᱢᱟᱝ ᱦᱩᱭ ᱟᱠᱟᱱ ᱛᱟᱠᱚᱣᱟ᱾ ᱫᱳᱥᱤ ᱠᱚᱫᱚ ᱥᱟᱱᱟᱢ ᱠᱚᱜᱮ ᱯᱚᱪᱷᱤᱢ ᱵᱟᱝᱞᱟ ᱥᱚᱨᱠᱟᱨ ᱨᱮᱱ ᱥᱟᱥᱚᱠ ᱫᱚᱞ ᱨᱮᱱ ᱠᱟᱹᱢᱤᱭᱟᱹ ᱠᱟᱱᱟ ᱠᱚ᱾ ᱩᱱᱤ ᱫᱚᱭ ᱢᱮᱱ ᱟᱠᱟᱫᱟ, ᱯᱨᱚᱛᱤᱵᱟᱫ ᱠᱟᱹᱢᱤ ᱦᱚᱨᱟ ᱛᱟᱞᱟᱛᱮ ᱥᱟᱹᱨᱤ ᱜᱷᱚᱴᱚᱱᱟ ᱡᱟᱛᱮ ᱥᱟᱫᱷᱟᱨᱚᱱ ᱦᱚᱲ ᱠᱚᱴᱷᱮᱱ ᱟᱞᱚ ᱥᱮᱴᱮᱨᱚᱜ ᱢᱟ, ᱚᱱᱟ ᱞᱟᱹᱜᱤᱫ ᱡᱮᱞᱟ ᱯᱩᱞᱤᱥ ᱦᱚᱞᱟ ᱵᱤᱡᱮᱯᱤ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱠᱚ ᱜᱨᱮᱯᱛᱟᱨ ᱟᱠᱟᱫᱮᱭᱟ᱾ ᱳᱰᱤᱥᱟ ᱨᱮ ᱯᱩᱨᱤ ᱨᱮᱭᱟᱜ ᱜᱩᱱᱰᱤᱪᱟ ᱯᱩᱸᱫᱤᱞ ᱨᱮ ᱛᱮᱦᱮᱧ ᱵᱷᱳᱨ ᱚᱠᱛᱮ ᱡᱟᱹᱥᱛᱤ ᱦᱚᱲᱟᱜ ᱛᱮ ᱞᱮᱥᱮᱱ ᱛᱮ ᱵᱟᱨ ᱡᱚᱱᱟ ᱛᱤᱨᱞᱟᱹ ᱦᱟᱞᱚᱜ ᱯᱮ ᱡᱚᱱᱟ ᱠᱚ ᱜᱚᱡ ᱟᱠᱟᱱᱟ᱾ ᱜᱷᱟᱹᱞ ᱟᱠᱟᱱᱟ ᱠᱚ 80 ᱡᱚᱱᱟ, ᱩᱱᱠᱩ ᱢᱩᱫᱽᱨᱮ ᱛᱩᱨᱩᱭ ᱡᱚᱱᱟ ᱫᱚᱠᱚ ᱚᱼᱟᱥᱟ ᱜᱮᱭᱟ᱾ ᱵᱟᱲᱟᱭ ᱠᱟᱱᱟ, ᱵᱷᱳᱨ ᱚᱠᱛᱮ ᱟᱹᱰᱤ ᱥᱟᱸᱜᱮ ᱧᱮᱧᱮᱞᱤᱭᱟᱹ ᱨᱚᱛᱷ ᱨᱮ ᱫᱮᱡ ᱢᱮᱱᱟᱜ ᱠᱚ ᱯᱨᱚᱵᱷᱩ ᱡᱚᱜᱚᱱᱱᱟᱛᱷ, ᱵᱚᱞᱚᱨᱟᱢ ᱟᱨ ᱥᱩᱵᱷᱚᱫᱨᱟ ᱧᱮᱞ ᱞᱟᱹᱜᱤᱫ ᱢᱩᱫᱤᱞ ᱥᱟᱢᱟᱝ ᱨᱮᱠᱚ ᱛᱤᱸᱜᱩ ᱞᱮᱱᱟ᱾ ᱚᱱᱟ ᱚᱠᱛᱮ ᱴᱨᱟᱠ ᱜᱟᱹᱰᱤ ᱛᱮ ᱵᱩᱡᱟᱹᱭ ᱠᱟᱴ ᱟᱹᱡᱟᱹᱲᱤ ᱜᱤᱰᱤ ᱮᱦᱚᱵ ᱮᱱ ᱥᱟᱶ ᱥᱟᱶᱛᱮ ᱦᱟᱱᱛᱮ ᱱᱟᱛᱮ ᱠᱚ ᱫᱟᱹᱲ ᱠᱚ ᱮᱦᱚᱵ ᱠᱮᱫᱟ᱾ ᱚᱸᱰᱮ ᱠᱷᱚᱱᱟᱜ ᱜᱮ ᱱᱚᱣᱟ ᱵᱮᱜᱷᱚᱴᱚᱱ ᱨᱮᱭᱟᱜ ᱮᱛᱚᱦᱚᱵ ᱫᱚ᱾ ᱵᱷᱤᱲ ᱥᱟᱯᱲᱟᱣ ᱞᱟᱹᱜᱤᱫ ᱞᱟᱹᱜᱤᱢᱟᱱᱟᱜ ᱯᱩᱞᱤᱥ ᱵᱮᱵᱚᱥᱛᱷᱟ ᱵᱟᱝ ᱛᱟᱦᱮᱸ ᱠᱟᱱᱟ᱾ ᱪᱟᱹᱠᱨᱤ ᱮᱢ ᱧᱩᱛᱩᱢ ᱠᱟᱛᱮ ᱞᱟᱠᱷ ᱴᱟᱠᱟ ᱮᱲᱮ ᱵᱷᱩᱲᱩᱡ ᱨᱮᱭᱟᱜ ᱞᱟᱹᱞᱤᱥ ᱟᱛᱮᱫ ᱦᱚᱞᱟ ᱧᱤᱫᱟᱹ ᱚᱠᱛᱚ ᱦᱟᱣᱲᱟ ᱠᱷᱚᱱᱟᱜ ᱦᱚᱨᱤᱭᱚᱢ ᱵᱟᱞᱢᱤᱠᱤ ᱧᱩᱛᱩᱢᱟᱱᱤᱡ ᱢᱤᱫ ᱵᱤᱡᱮᱯᱤ ᱞᱤᱰᱟᱨ ᱠᱚ ᱜᱨᱮᱯᱛᱟᱨ ᱟᱠᱟᱫᱮᱭᱟ ᱟᱢᱰᱟᱸᱜᱟ ᱯᱩᱞᱤᱥ᱾ ᱞᱟᱹᱞᱤᱥ ᱫᱚ ᱱᱚᱣᱟ, ᱪᱟᱹᱠᱨᱤ ᱮᱢᱟ ᱠᱚ ᱧᱩᱛᱩᱢ ᱛᱮ ᱩᱱᱤ ᱫᱚ ᱫᱚᱞ ᱨᱮᱱ ᱢᱤᱫ ᱞᱤᱰᱟᱨ ᱴᱷᱮᱱ ᱠᱷᱚᱱ 1 ᱞᱟᱠᱷ ᱴᱟᱠᱟᱭ ᱦᱟᱛᱟᱣ ᱞᱮᱫᱟ᱾ ᱩᱱᱤ ᱞᱤᱰᱟᱨ ᱵᱟᱞᱢᱤᱠᱤ ᱵᱤᱨᱩᱫᱷ ᱛᱮ ᱟᱢᱰᱟᱸᱜᱟ ᱛᱷᱟᱱᱟ ᱨᱮ ᱞᱟᱹᱞᱤᱥ ᱟᱠᱟᱫᱟ᱾ ᱯᱩᱞᱤᱥ ᱩᱱᱤ ᱫᱚ ᱛᱮᱦᱮᱧ ᱵᱟᱨᱟᱥᱚᱛ ᱡᱮᱞᱟ ᱟᱫᱟᱞᱚᱛ ᱨᱮᱠᱚ ᱥᱟᱢᱟᱝ ᱞᱮᱫᱮᱭᱟ᱾ ᱴᱷᱮᱨ ᱮᱞᱟᱝ ᱛᱮ ᱦᱚᱞᱟ ᱜᱮ ᱯᱮ ᱡᱚᱱᱟ ᱠᱚ ᱜᱚᱡ ᱟᱠᱟᱱᱟ᱾ ᱯᱩᱨᱩᱞᱤᱭᱟᱹ ᱡᱮᱞᱟ ᱨᱮᱭᱟᱜ ᱵᱟᱱᱫᱚᱣᱟᱱ ᱛᱷᱟᱱᱟ ᱠᱩᱪᱤ ᱟᱛᱳ ᱨᱮ ᱦᱚᱞᱟ ᱥᱤᱸᱜᱟᱹᱲ ᱚᱠᱛᱮ ᱰᱟᱝᱨᱤ ᱟᱹᱛᱤᱧ ᱚᱠᱛᱮ ᱵᱟᱨ ᱡᱚᱱᱟ ᱠᱚᱲᱟ ᱜᱤᱫᱟᱹᱨ ᱴᱷᱮᱨ ᱮᱞᱟᱝ ᱛᱮᱠᱤᱱ ᱜᱚᱡ ᱟᱠᱟᱱᱟ᱾ ᱥᱩᱥᱮᱱ ᱦᱮᱢᱵᱨᱚᱢ ᱟᱨ ᱡᱚᱭᱚᱱᱛᱚ ᱢᱩᱨᱢᱩ ᱧᱩᱛᱩᱢᱟᱱ ᱩᱱᱠᱤᱱ ᱜᱤᱫᱟᱹᱨ ᱫᱚ ᱟᱹᱰᱤ ᱟᱸᱴ ᱜᱷᱟᱹᱞ ᱚᱵᱚᱥᱛᱷᱟ ᱨᱮ ᱵᱟᱱᱫᱚᱣᱟᱱ ᱦᱟᱥᱯᱟᱛᱟᱞ ᱠᱚ ᱤᱫᱤ ᱞᱮᱫ ᱠᱤᱱ ᱠᱷᱟᱱ ᱰᱟᱠᱛᱟᱨ ᱫᱚ ᱩᱱᱠᱤᱱ ᱜᱚᱡ ᱢᱮᱱᱛᱮ ᱠᱚ ᱩᱪᱷᱟᱹᱱ ᱠᱮᱫᱟ᱾ ᱱᱚᱛᱮ ᱯᱩᱨᱩᱵ ᱢᱮᱫᱤᱱᱤᱯᱩᱨ ᱡᱮᱞᱟ ᱨᱮᱭᱟᱜ ᱢᱟᱫᱷᱚᱵᱰᱤᱦᱤ ᱛᱷᱟᱱᱟ ᱢᱟᱴᱷᱥᱟᱦᱟᱨᱤ ᱮᱞᱟᱠᱟ ᱨᱮ ᱡᱩᱢᱤ ᱨᱮᱭᱟᱜ ᱠᱟᱹᱢᱤ ᱥᱟᱹᱛ ᱠᱟᱛᱮᱫ ᱚᱲᱟᱜ ᱨᱩᱣᱟᱹᱲ ᱚᱠᱛᱮ 37 ᱥᱮᱨᱢᱟ ᱩᱢᱮᱨ ᱨᱮᱱ ᱚᱥᱳᱠ ᱥᱟᱱᱟ ᱧᱩᱛᱩᱢᱟᱱᱤᱡ ᱢᱤᱫ ᱦᱚᱲᱮ ᱜᱚᱡ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱜᱟᱭᱟᱱ ᱜᱟᱞᱟᱝ ᱠᱟᱹᱦᱱᱤ ᱞᱟᱰᱩ, ᱚᱞ ᱟᱠᱟᱫᱟᱭ ᱥᱩᱵᱨᱚᱛᱚ ᱵᱟᱥᱠᱮ᱾ ᱩᱱᱫᱚ ᱛᱟᱞᱟ ᱧᱤᱫᱟᱹ, ᱥᱟᱱᱟᱢ ᱟᱛᱳ ᱯᱟᱠᱟᱲ ᱠᱟᱲᱟᱝ ᱧᱩᱛ ᱛᱮ ᱴᱚᱯᱟᱨ ᱮᱥᱮᱫ ᱟᱠᱟᱱᱟ᱾ ᱜᱚᱴᱟ ᱥᱩᱯᱩᱰᱤ ᱟᱛᱳ ᱦᱚᱲ ᱜᱟᱹᱦᱤᱨ ᱡᱟᱹᱯᱤᱫ ᱛᱮᱠᱚ ᱜᱷᱳᱨ ᱟᱠᱟᱱᱟ᱾ ᱦᱟᱱᱟ ᱫᱚᱵᱟᱹᱴᱤ ᱥᱮᱫ ᱨᱮ ᱪᱮᱞᱮ ᱧᱮᱞ ᱛᱮᱪᱚ ᱯᱚᱨᱦᱮᱠ ᱯᱚᱨᱦᱮᱠ ᱥᱮᱛᱟ ᱠᱚ ᱵᱷᱳᱜ ᱮᱫᱟ᱾ ᱰᱩᱝᱨᱤ ᱡᱟᱯᱟᱜ ᱯᱮᱴᱮᱨ ᱵᱟᱲᱮ ᱥᱚᱛ ᱥᱮᱫ ᱠᱷᱚᱱᱟᱜ ᱧᱤᱫᱟᱹ ᱠᱚᱠᱚᱨᱟᱜ ᱧᱚᱦᱚᱲ ᱧᱚᱦᱚᱲ ᱨᱟᱜ ᱦᱤᱥᱤᱫ ᱦᱚᱭ ᱛᱮ ᱜᱩᱨᱞᱟᱹᱣ ᱦᱤᱡᱩᱜ ᱠᱟᱱᱟ᱾ ᱦᱟᱱᱛᱮ ᱱᱟᱛᱮ ᱠᱷᱚᱱᱟᱜ ᱡᱤᱱᱛᱤ ᱯᱤᱯᱤᱲᱤᱡ ᱠᱚᱣᱟᱜ ᱥᱤᱸ ᱥᱤᱸ ᱥᱩᱭᱩᱲ ᱟᱸᱡᱚᱢ ᱛᱮ ᱚᱠᱟ ᱞᱮᱠᱟ ᱪᱚᱝ ᱠᱟᱲᱟᱝ ᱧᱩᱛ ᱨᱮ ᱪᱩᱢᱩᱞ ᱪᱩᱢᱩᱞ ᱟᱴᱠᱟᱨᱚᱜ ᱠᱟᱱᱟ᱾ ᱫᱤᱱᱟᱹᱢᱟᱱ ᱨᱮᱭᱟᱜ ᱠᱟᱹᱢᱤ ᱞᱟᱸᱜᱟ ᱦᱚᱲᱢᱚ ᱨᱮ ᱢᱟᱫᱟ ᱦᱚᱸ ᱡᱮᱞᱮᱧ ᱩᱫᱩᱨ ᱟᱛᱮᱭ ᱡᱟᱹᱯᱤᱫ ᱜᱷᱳᱨ ᱟᱠᱟᱱᱟ᱾ ᱜᱟᱹᱦᱤᱨ ᱧᱤᱫᱟᱹ ᱨᱮᱭᱟᱜ ᱠᱟᱲᱟᱝ ᱧᱩᱛ ᱛᱮ ᱥᱟᱱᱟᱢ ᱥᱮᱫ ᱮᱠᱟᱞ ᱥᱟᱸᱡ ᱥᱩᱡ ᱪᱟᱵᱟ ᱟᱠᱟᱱᱟ᱾ ᱮᱱᱦᱚᱸ ᱢᱟᱹᱛᱤ ᱫᱚ ᱮᱵᱷᱮᱱ ᱜᱮ ᱢᱮᱱᱟᱭᱟ᱾ ᱞᱟᱸᱜᱟ ᱦᱚᱲᱢᱚ ᱨᱮ ᱱᱟᱥᱮᱱᱟᱜ ᱢᱮᱫ ᱞᱟᱴᱟ ᱜᱚᱫᱚᱜ ᱠᱟᱱ ᱛᱟᱭ ᱨᱮᱦᱚᱸ ᱟᱨᱦᱚᱸᱭ ᱮᱵᱷᱮᱱ ᱜᱚᱫᱚᱜ ᱠᱟᱱᱟ᱾ ᱫᱤᱥᱟᱹᱭᱮ ᱠᱟᱱᱟᱭ ᱥᱟᱫᱽ ᱨᱮᱱ ᱢᱟᱹᱭ ᱛᱟᱭ᱾ ᱫᱤᱥᱟᱹᱭᱮᱫᱟᱭ ᱢᱟᱹᱭᱟᱜ ᱢᱮᱫ ᱫᱟᱜ᱾ ᱩᱭᱦᱟᱹᱨ ᱦᱮᱡ ᱟᱭ ᱠᱟᱱᱟ ᱢᱟᱹᱭᱟᱜ ᱟᱹᱲᱤ ᱚᱡᱽ, ᱢᱟᱹᱭᱟᱜ ᱟᱥ, ᱡᱟᱦᱟᱸ ᱟᱥ ᱵᱟᱭ ᱯᱩᱨᱩᱱ ᱫᱟᱲᱮ ᱟᱠᱟᱫ ᱛᱮ ᱛᱤᱦᱤᱧ ᱢᱟᱹᱭ ᱫᱚ ᱩᱥᱟᱹᱫ ᱛᱮ ᱠᱮᱫᱚᱜ ᱢᱟᱹᱰᱤ ᱦᱚᱸ ᱵᱟᱭ ᱧᱩ ᱞᱮᱫᱟ᱾ ᱢᱤᱫ ᱮᱥᱟ᱾ ᱞᱟᱰᱩ ᱫᱮᱱ, ᱫᱮᱱ ᱞᱟᱰᱩ ᱫᱮᱱ᱾ ᱠᱚᱭ ᱠᱟᱛᱮ ᱨᱟᱜ ᱨᱟᱜ ᱛᱮᱭ ᱡᱟᱹᱯᱤᱫ ᱠᱮᱫᱟ᱾ ᱥᱟᱫᱽ ᱨᱮᱱ ᱢᱟᱹᱭᱟᱜ ᱢᱮᱫᱦᱟ ᱟᱭᱟᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱟᱭ ᱠᱟᱱᱛᱮ ᱢᱟᱹᱛᱤ ᱛᱮᱦᱮᱧ ᱫᱚ ᱵᱷᱟᱹᱵᱤᱛ ᱛᱮ ᱢᱮᱫ ᱜᱮ ᱵᱟᱝ ᱞᱟᱴᱷᱟᱜ ᱠᱟᱱ ᱛᱟᱭᱟ᱾ ᱜᱚᱴᱟ ᱟᱛᱳ ᱨᱮᱱ ᱦᱚᱲ ᱜᱷᱳᱨ ᱡᱟᱹᱯᱤᱫ ᱨᱮᱠᱚ ᱩᱢᱡᱷᱟᱹᱣ ᱟᱠᱟᱱ ᱨᱮᱦᱚᱸ ᱟᱡ ᱫᱚ ᱢᱟᱹᱭ ᱦᱟᱹᱢᱵᱩᱫ ᱠᱟᱛᱮ ᱠᱟᱲᱟᱝ ᱧᱩᱛ ᱥᱮᱫ ᱜᱮᱭ ᱠᱚᱭᱚᱜ ᱦᱟᱹᱯᱤ ᱟᱠᱟᱫᱟ᱾ ᱡᱟᱦᱟᱸ ᱥᱮᱫ ᱜᱮ ᱢᱮᱫ ᱪᱟᱞᱟᱜ ᱠᱟᱱ, ᱜᱚᱴᱟ ᱜᱮ ᱧᱩᱛ᱾ ᱢᱚᱱᱮ ᱠᱷᱚᱱᱟᱜ ᱵᱟᱭ ᱥᱟᱦᱟ ᱫᱟᱲᱮᱭᱟᱜ ᱠᱟᱱᱟ ᱢᱟᱹᱭᱟᱜ ᱨᱟᱜ ᱢᱮᱫᱦᱟ᱾ ᱯᱟᱨᱠᱚᱢ ᱞᱟᱛᱟᱨ ᱵᱷᱤᱛ ᱡᱟᱯᱟᱜ ᱡᱟᱯᱟᱜ ᱛᱮ ᱧᱤᱫᱟᱹ ᱜᱚᱰᱚ ᱠᱚ ᱯᱤᱰᱜᱟᱹᱣ ᱟᱹᱪᱩᱨᱚᱜ ᱠᱟᱱᱟ᱾ ᱦᱤᱱᱟᱹ ᱱᱤᱭᱟᱹ ᱦᱟᱞᱟᱝ ᱠᱟᱛᱮ ᱠᱟᱴᱟᱨ ᱠᱩᱴᱩᱨ ᱠᱚ ᱦᱟᱰᱟᱵ ᱡᱚᱝ ᱠᱟᱱᱟ᱾ ᱡᱟᱦᱟᱸ ᱜᱮᱠᱚ ᱧᱟᱢᱮᱫ, ᱚᱱᱟᱜᱮ ᱢᱚᱱ ᱠᱩᱥᱤ ᱠᱚ ᱡᱚᱢᱮᱫᱟ᱾ ᱞᱮᱛᱟᱲ ᱜᱮ ᱧᱤᱫᱟᱹ ᱜᱳᱰᱳ ᱠᱚᱣᱟᱜ ᱠᱟᱴᱟᱨ ᱠᱩᱴᱩᱨ ᱟᱸᱡᱚᱢ ᱛᱮ ᱢᱟᱛᱤᱭᱟᱜ ᱢᱚᱱᱮ ᱫᱚ ᱟᱨᱦᱚᱸ ᱵᱟᱹᱲᱤᱡᱚᱜ ᱠᱟᱱᱟ᱾ ᱪᱮᱫᱟᱜ ᱥᱮ ᱢᱟᱹᱭ ᱦᱚᱸ ᱯᱟᱞᱮᱱ ᱱᱚᱝᱠᱟ ᱜᱮ ᱞᱟᱹᱰᱩ ᱡᱚᱢ ᱞᱟᱹᱜᱤᱫ ᱟᱹᱰᱤ ᱨᱟᱹᱥᱠᱟᱹ ᱞᱮᱱ᱾ ᱜᱤᱫᱽᱨᱟᱹ ᱢᱚᱱᱮ ᱛᱤᱱᱟᱹᱜ ᱪᱚᱝ ᱡᱚᱢ ᱥᱟᱱᱟ ᱞᱮᱫᱮᱭᱟ᱾ ᱚᱱᱟ ᱠᱚ ᱠᱟᱛᱷᱟ ᱜᱮ ᱢᱟᱛᱤ ᱫᱚ ᱢᱚᱱᱮ ᱨᱮ ᱜᱩᱨᱞᱟᱹᱣ ᱟᱹᱪᱩᱨᱟᱭ ᱠᱟᱱᱟ᱾ ᱜᱤᱫᱟᱹᱨᱟᱜ ᱫᱩᱠ ᱠᱟᱛᱷᱟ ᱫᱤᱥᱟᱹᱛᱮ ᱢᱮᱫ ᱠᱤᱱ ᱵᱟᱝ ᱞᱟᱴᱷᱟᱜ ᱠᱟᱱ ᱛᱟᱭᱟ᱾ ᱱᱚᱝᱠᱟᱱ ᱚᱠᱛᱚ ᱥᱟᱸᱜᱮ ᱥᱤᱠᱲᱤᱡᱟᱜ ᱥᱩ ᱛᱮ ᱢᱟᱫᱷᱟ ᱦᱚᱸᱭ ᱮᱵᱷᱮᱱ ᱮᱱᱟ᱾ ᱮᱵᱷᱮᱱ ᱛᱚᱨᱟ ᱢᱟᱫᱷᱟ ᱫᱚ ᱵᱟᱦᱨᱮᱭ ᱩᱰᱩᱠ ᱮᱱᱟ᱾ ᱱᱚᱛᱮ ᱢᱟᱛᱤ ᱫᱚ ᱡᱟᱹᱯᱤᱫ ᱦᱚᱲ ᱞᱮᱠᱟᱭ ᱛᱷᱤᱨ ᱦᱟᱹᱯᱤ ᱟᱠᱟᱱᱟ᱾ ᱢᱟᱫᱷᱟ ᱫᱚ ᱦᱮᱡ ᱠᱟᱛᱮᱫ ᱟᱨᱦᱚᱸᱭ ᱜᱤᱛᱤᱡ ᱨᱩᱣᱟᱹᱲ ᱮᱱᱟ᱾ ᱢᱮᱱᱠᱷᱟᱱ ᱫᱚᱦᱲᱟ ᱢᱮᱫ ᱟᱹᱣᱨᱤ ᱞᱟᱴᱷᱟᱜ ᱛᱮᱜᱮᱭ ᱵᱩᱡᱷᱟᱹᱣ ᱛᱤᱭᱳᱜ ᱠᱮᱫᱟ, ᱢᱟᱛᱤ ᱫᱚᱭ ᱮᱵᱷᱮᱱ ᱜᱮᱭᱟ᱾ ᱩᱱ ᱚᱠᱛᱚ ᱢᱟᱫᱷᱟᱭ ᱢᱮᱱ ᱜᱚᱫ ᱠᱮᱫᱟ, ᱦᱮᱸ ᱜᱚ, ᱛᱤᱨᱮᱢ ᱮᱵᱷᱮᱱ ᱟᱠᱟᱱᱟ? ᱵᱟᱹᱧ ᱵᱩᱡᱷᱟᱹᱣ ᱞᱮᱫ ᱢᱮ ᱫᱚ᱾ ᱦᱮᱸ, ᱮᱵᱷᱮᱱ ᱟᱠᱟᱱᱟᱹᱧ᱾ ᱢᱟᱛᱤᱭᱟᱜ ᱯᱩᱥᱴᱟᱹ ᱥᱟᱺᱦᱤᱡ ᱨᱚᱲ ᱟᱸᱡᱚᱢ ᱛᱮ ᱢᱟᱫᱷᱟ ᱫᱚ ᱟᱪᱚᱠ ᱜᱚᱫ ᱮᱱᱟᱭ᱾ ᱚᱱᱟᱛᱮ ᱟᱨᱦᱚᱸᱭ ᱠᱩᱞᱤ ᱫᱟᱨᱟᱢ ᱠᱮᱫᱮᱭᱟ, ᱢᱟᱹᱭ ᱮᱸᱜᱟᱛ, ᱟᱢ ᱫᱚ ᱵᱟᱢ ᱡᱟᱹᱯᱤᱫ ᱟᱠᱟᱫᱟ ᱥᱮ ᱪᱮᱫ? ᱪᱮᱫᱟᱜ ᱱᱤᱛᱚᱜ ᱛᱟᱞᱟ ᱧᱤᱫᱟᱹ ᱦᱚᱸ ᱮᱵᱷᱮᱱ ᱜᱮ ᱢᱮᱱᱟᱢ ᱫᱚ? ᱦᱮᱸ ᱜᱚ, ᱴᱷᱤᱠ ᱜᱮᱢ ᱞᱟᱹᱭ ᱟᱠᱟᱫᱟ, ᱮᱵᱷᱮᱱ ᱜᱮ ᱢᱤᱱᱟᱹᱧᱟ᱾ ᱢᱮᱱᱠᱷᱟᱱ ᱪᱮᱫᱟᱜ? ᱦᱚᱲᱢᱚ ᱠᱚ ᱵᱮᱥ ᱵᱟᱢ ᱵᱩᱡᱷᱟᱹᱣ ᱮᱫᱟ ᱥᱮ ᱪᱮᱫ? ᱵᱟᱝᱟ ᱜᱚ, ᱚᱱᱠᱟ ᱡᱟᱦᱟᱱᱟᱜ ᱫᱚ ᱵᱟᱝᱟ᱾ ᱛᱟᱦᱚᱞᱮ ᱟᱫᱚ ᱪᱮᱫ? ᱪᱮᱫᱟᱜ ᱵᱟᱢ ᱡᱟᱹᱯᱤᱫ ᱟᱠᱟᱫᱟ? ᱥᱟᱨᱟ ᱫᱤᱱᱚᱢᱟᱱ ᱵᱟᱢ ᱛᱟᱦᱮᱸ ᱠᱟᱱᱟ᱾ ᱩᱱ ᱥᱟᱺᱜᱤᱧ ᱯᱚᱧᱪᱟᱭᱮᱛ ᱚᱯᱷᱤᱥ ᱛᱟᱲᱟᱢ ᱛᱮᱯᱮ ᱪᱟᱞᱟᱣ ᱦᱮᱡ ᱮᱱᱟ, ᱟᱨᱦᱚᱸ ᱩᱱᱟᱹᱜ ᱮᱢ ᱞᱚᱦᱚᱫ ᱮᱱᱟ᱾ ᱥᱟᱨᱟ ᱫᱤᱱᱚᱢᱟᱱ ᱩᱱᱟᱹᱜ ᱮᱢ ᱞᱟᱸᱜᱟ ᱟᱠᱟᱱ ᱨᱮᱦᱚᱸ᱾ ᱦᱳᱭ ᱜᱚ, ᱩᱱᱟᱹᱜ ᱞᱟᱸᱜᱟ ᱦᱚᱲᱢᱚ ᱨᱮᱦᱚᱸ ᱢᱮᱫ ᱠᱤᱱ ᱜᱮ ᱵᱟᱝ ᱞᱟᱴᱷᱟᱜ ᱠᱟᱱ ᱛᱤᱧᱟ᱾ ᱢᱮᱱᱠᱷᱟᱱ ᱪᱮᱫᱟᱜ? ᱢᱟᱹᱭ ᱦᱚᱛᱮᱡ ᱛᱮ᱾ ᱢᱟᱹᱭᱤᱧ ᱫᱤᱥᱟᱹᱭᱮ ᱠᱟᱱᱟ᱾ ᱢᱟᱥᱮ ᱫᱤᱥᱟᱹᱭ ᱢᱮ, ᱛᱤᱱᱟᱹᱜ ᱮ ᱨᱟᱜ ᱠᱮᱫᱟ ᱤᱧ ᱦᱚᱛᱮᱡ ᱛᱮᱜᱮ ᱛᱚ᱾ ᱦᱮᱸ, ᱟᱫᱚᱢ ᱪᱤᱠᱟᱹᱭᱟ? ᱥᱟᱡᱮ ᱛᱚ ᱟᱨ ᱵᱟᱢ ᱨᱟᱜ ᱦᱚᱪᱚ ᱟᱠᱟᱫᱮᱭᱟ᱾ ᱫᱚᱢᱮᱭ ᱫᱟᱜ ᱠᱮᱫ ᱠᱷᱟᱹᱛᱤᱨ ᱛᱮᱜᱮ ᱛᱚ ᱚᱱᱠᱟ ᱫᱚ ᱦᱩᱭᱮᱱᱟ᱾ ᱵᱟᱝ ᱜᱚ, ᱪᱮᱫᱟᱜ ᱪᱚᱝ ᱚᱱᱟ ᱜᱮ ᱵᱟᱹᱧ ᱦᱤᱲᱤᱧ ᱫᱟᱲᱮᱭᱟᱜ ᱠᱟᱱᱟ᱾ ᱢᱟᱹᱭ ᱮᱸᱜᱟᱛ, ᱠᱟᱛᱷᱟ ᱫᱚ ᱴᱷᱤᱠ ᱜᱮᱢ ᱞᱟᱹᱭ ᱟᱠᱟᱫᱟ᱾ ᱢᱟᱹᱭᱟᱜ ᱢᱮᱫ ᱫᱟᱜ ᱧᱮᱞᱛᱮ ᱤᱧ ᱦᱚᱸ ᱫᱚᱢᱮ ᱨᱟᱜ ᱥᱟᱱᱟᱧ ᱠᱟᱱ ᱛᱟᱦᱮᱸ᱾ ᱱᱚᱝᱠᱟ ᱛᱷᱩᱛᱤ ᱚᱠᱛᱚ ᱵᱟᱱᱟ ᱦᱚᱲ ᱛᱮ ᱜᱤᱛᱤᱡ ᱛᱟᱞᱟ ᱟᱠᱟᱫᱮ ᱢᱟᱹᱭ ᱠᱤᱱ ᱦᱟᱹᱢᱵᱩᱫ ᱩᱠᱩ ᱟᱠᱟᱫᱮᱭᱟ᱾ ᱠᱟᱲᱟᱝ ᱧᱩᱛ ᱛᱮ ᱦᱟᱢᱟᱞ ᱟᱠᱟᱱ ᱧᱤᱫᱟᱹ ᱞᱮᱠᱟᱜᱮ ᱵᱟᱱᱟ ᱦᱚᱲᱟᱜ ᱢᱚᱱᱮ ᱜᱮ ᱫᱩᱠ ᱛᱮ ᱦᱟᱢᱟᱞ ᱵᱷᱟᱹᱨᱤᱭᱟᱹ ᱟᱠᱟᱱ ᱛᱟᱹᱠᱤᱱᱟ᱾ ᱱᱚᱝᱠᱟ ᱦᱟᱢᱟᱞ ᱢᱚᱱᱮ ᱜᱩᱜᱩ ᱠᱟᱛᱮ ᱜᱮ ᱢᱟᱹᱛᱤᱭ ᱢᱮᱱ ᱜᱚᱫ ᱠᱮᱫᱟ, ᱮ ᱜᱳ, ᱡᱟᱦᱟᱸ ᱛᱤᱱᱟᱹᱜ ᱢᱤᱴᱤᱝ ᱢᱤᱪᱷᱤᱞ ᱠᱚ ᱦᱚᱦᱚᱭ ᱨᱮᱦᱚᱸ, ᱟᱫᱚ ᱢᱟᱹᱭ ᱫᱚ ᱛᱤᱥ ᱦᱚᱸ ᱵᱟᱹᱧ ᱵᱟᱹᱜᱤᱭᱟᱭᱟ᱾ ᱛᱤᱥ ᱦᱚᱸ ᱡᱟᱦᱟᱱᱟᱜ ᱵᱟᱹᱧ ᱟᱸᱥ ᱦᱚᱴᱚ ᱠᱟᱭᱟ᱾ ᱦᱳᱭ, ᱴᱷᱤᱠᱮᱢ ᱞᱟᱹᱭ ᱠᱟᱫᱟ ᱜᱳ᱾ ᱢᱮᱱᱠᱷᱟᱱ ᱜᱟᱯᱟ ᱥᱮᱛᱟᱜ ᱵᱮᱨᱮᱫ ᱪᱷᱚᱴ ᱢᱟᱹᱭ ᱡᱩᱫᱤ ᱟᱨᱦᱚᱸ ᱞᱟᱹᱰᱩ ᱞᱟᱹᱜᱤᱫ ᱮ ᱟᱹᱲᱤ ᱠᱷᱟᱱ, ᱩᱱᱫᱚ ᱪᱮᱫ ᱞᱟᱝ ᱪᱤᱠᱟᱹᱭᱟ? ᱚᱱᱟ ᱠᱚᱜᱮ ᱛᱚ ᱩᱱ ᱜᱷᱟᱹᱲᱤᱡ ᱜᱤᱛᱤᱡ ᱛᱷᱤᱨ ᱠᱟᱛᱮᱧ ᱩᱭᱦᱟᱹᱨᱮᱫ ᱛᱟᱦᱮᱸᱫ ᱜᱳ᱾ ᱛᱟᱦᱚᱞᱮ ᱪᱮᱫ ᱮᱢ ᱵᱷᱟᱹᱵᱤ ᱟᱠᱟᱫᱟ, ᱢᱟᱹᱭ ᱮᱸᱜᱟᱛ? ᱦᱳᱭ ᱜᱳ, ᱡᱷᱚᱲᱟ ᱨᱮ ᱢᱤᱫ ᱵᱚᱡᱷᱟ ᱜᱟᱱ ᱟᱹᱠᱷᱨᱤᱧ ᱥᱟᱨᱮᱡ ᱥᱟᱦᱟᱱ ᱢᱮᱱᱟᱜ ᱜᱮᱭᱟ᱾ ᱚᱱᱟᱜᱮ ᱜᱟᱯᱟ ᱵᱷᱳᱨ ᱨᱮ ᱢᱳᱲ ᱛᱮ ᱟᱹᱠᱷᱨᱤᱧᱤᱧ ᱤᱫᱤᱭᱟ᱾ ᱟᱨ ᱢᱟᱹᱭ ᱞᱟᱹᱜᱤᱫ ᱞᱟᱹᱰᱩᱧ ᱠᱤᱨᱤᱧ ᱟᱹᱜᱩᱭᱟ᱾ ᱦᱮᱸ ᱜᱳ, ᱢᱟᱹᱭ ᱛᱤᱱᱟᱹᱜ ᱮ ᱨᱟᱹᱥᱠᱟᱹᱜᱼᱟ, ᱵᱟᱝ ᱥᱮ? ᱴᱷᱤᱠ ᱜᱮᱢ ᱞᱟᱹᱭ ᱠᱮᱫᱟ ᱢᱟᱹᱭ ᱮᱸᱜᱟᱛ, ᱮᱠᱟᱞ ᱥᱟᱹᱨᱤ ᱠᱟᱛᱷᱟ ᱜᱮᱢ ᱞᱟᱹᱭ ᱠᱟᱫᱟ᱾ ᱫᱮ, ᱞᱚᱜᱚᱱ ᱡᱟᱹᱯᱤᱫ ᱦᱚᱫᱟᱞᱟᱝ᱾ ᱥᱤᱢᱨᱟᱜ ᱥᱟᱶᱛᱮᱧ ᱦᱚᱦᱚ ᱟᱢᱟ᱾ ᱟᱨ ᱪᱟᱞᱟᱣ ᱜᱚᱫᱚᱜ ᱛᱟᱞᱟᱝ ᱢᱮ, ᱦᱳᱭ ᱥᱮ? ᱱᱚᱝᱠᱟ ᱜᱩᱱᱤ ᱵᱷᱟᱹᱵᱤ ᱛᱷᱩᱛᱤ ᱛᱷᱩᱛᱤ ᱛᱮᱜᱮ ᱢᱟᱫᱷᱟ ᱟᱨ ᱢᱟᱹᱛᱤ ᱫᱚ ᱢᱟᱹᱭ ᱦᱟᱹᱢᱵᱩᱫ ᱠᱟᱛᱮ ᱠᱤᱱ ᱡᱟᱹᱯᱤᱫ ᱠᱮᱫᱟ᱾ ᱥᱩᱯᱩᱰᱤ ᱟᱛᱳ ᱨᱮᱱ ᱟᱨ ᱢᱚᱬᱮ ᱦᱚᱲ ᱞᱮᱠᱟᱜᱮ ᱢᱟᱫᱷᱟᱣᱟᱜ ᱦᱟᱞᱚᱛ ᱦᱚᱸ᱾ ᱟᱹᱰᱤ ᱚᱵᱷᱟᱵᱽ ᱨᱮᱭᱟᱜ ᱥᱚᱝᱥᱟᱨ ᱛᱟᱭ᱾ ᱫᱤᱱᱟᱹᱢ ᱦᱤᱞᱳᱜ ᱦᱚᱲ ᱚᱲᱟᱜ ᱨᱮ ᱢᱩᱱᱤᱥ ᱠᱟᱹᱢᱤ ᱠᱟᱛᱮ ᱫᱤᱱ ᱠᱚᱭ ᱠᱷᱟᱸᱰᱟᱣ ᱮᱫᱟ᱾ ᱩᱱ ᱫᱟᱨᱟ ᱫᱚ ᱢᱟᱫᱷᱟ ᱟᱨ ᱢᱟᱹᱛᱤ ᱚᱲᱟᱜ ᱥᱤᱢ ᱯᱚᱴᱚᱢ ᱦᱚᱴᱚ ᱠᱟᱛᱮ ᱡᱮ ᱡᱟᱦᱟᱨ ᱠᱟᱹᱢᱤ ᱠᱤᱱ ᱪᱟᱞᱟᱜ ᱠᱟᱱ ᱛᱟᱦᱮᱸᱫ᱾ ᱢᱟᱫᱷᱟ ᱫᱚ ᱦᱚᱲ ᱚᱲᱟᱜ ᱥᱟᱦᱟᱱ ᱯᱟᱲᱟᱜ ᱠᱷᱟᱱ ᱢᱟᱹᱛᱤ ᱫᱚ ᱴᱮᱠᱴᱟᱨ ᱠᱟᱹᱢᱤ᱾ ᱱᱚᱝᱠᱟ ᱠᱟᱛᱮ ᱟᱹᱠᱤᱱ ᱥᱩᱢᱩᱝ ᱫᱚ ᱦᱳᱭᱳᱜ ᱠᱟᱱ ᱛᱟᱦᱮᱸᱫ ᱜᱮ᱾ ᱢᱮᱱᱠᱷᱟᱱ ᱱᱮᱛᱟᱨ ᱫᱚ ᱢᱟᱹᱭ ᱦᱳᱭ ᱛᱟᱭᱚᱢ ᱠᱷᱚᱱ ᱢᱟᱹᱛᱤ ᱫᱚ ᱚᱠᱟ ᱜᱮ ᱵᱟᱭ ᱪᱟᱞᱟᱣ ᱫᱟᱲᱮ ᱟᱠᱟᱫᱟ᱾ ᱜᱤᱫᱽᱨᱟᱹ ᱵᱟᱹᱜᱤ ᱠᱟᱛᱮ ᱪᱤᱠᱟᱹᱛᱮᱭ ᱪᱟᱞᱟᱜᱼᱟ? ᱱᱤᱛᱚᱜ ᱢᱟ ᱟᱨᱦᱚᱸ ᱥᱟᱫᱽ ᱨᱮᱱ ᱢᱟᱹᱭ ᱛᱟᱹᱠᱤᱱ ᱦᱟᱨᱟ ᱜᱚᱫ ᱟᱠᱟᱱ ᱛᱮ ᱛᱷᱤᱨ ᱜᱮ ᱵᱟᱭ ᱛᱟᱦᱮᱱᱟ᱾ ᱜᱚᱴᱟ ᱨᱟᱪᱟ ᱠᱚᱨᱮᱭ ᱫᱟᱹᱲ ᱵᱟᱲᱟᱭᱟ, ᱯᱟᱨᱠᱚᱢ ᱞᱟᱛᱟᱨ ᱠᱚᱨᱮᱭ ᱜᱩᱭᱩᱝ ᱟᱹᱪᱩᱨᱚᱜᱼᱟ᱾ ᱛᱚᱵᱮ ᱟᱡ ᱟᱭᱳ ᱫᱚ ᱮᱠᱟᱞ ᱵᱟᱭ ᱵᱟᱹᱜᱤᱭᱟᱭᱟ᱾ ᱢᱟᱹᱛᱤ ᱦᱚᱸ ᱢᱤᱫ ᱜᱷᱟᱹᱲᱤ ᱦᱚᱸ ᱜᱤᱫᱽᱨᱟᱹ ᱫᱚ ᱢᱮᱫ ᱠᱷᱚᱱ ᱵᱟᱭ ᱥᱟᱦᱟᱭᱮᱭᱟ᱾ ᱢᱮᱱᱠᱷᱟᱱ ᱢᱤᱫ ᱫᱤᱱ ᱫᱚᱭ ᱵᱟᱹᱜᱤ ᱦᱚᱴᱚ ᱟᱫᱮ ᱛᱟᱦᱮᱸᱫ᱾ ᱚᱱᱟ ᱢᱟᱲᱟᱝ ᱦᱤᱞᱳᱜ ᱟᱹᱭᱩᱵ ᱵᱮᱲᱟ ᱢᱟᱫᱷᱟ ᱠᱟᱹᱢᱤ ᱠᱷᱚᱱ ᱨᱩᱣᱟᱹᱲ ᱛᱟᱭᱚᱢ ᱜᱮ ᱢᱟᱹᱛᱤ ᱢᱮᱱ ᱜᱚᱫ ᱠᱮᱫᱟᱭ, ᱮ ᱜᱳ, ᱜᱟᱯᱟ ᱫᱚ ᱠᱟᱹᱢᱤ ᱟᱞᱚᱢ ᱪᱟᱞᱟᱜᱼᱟ᱾ ᱪᱮᱫᱟᱜ? ᱠᱟᱹᱢᱤ ᱵᱟᱹᱧ ᱪᱟᱞᱟᱣ ᱞᱮᱱᱠᱷᱟᱱ? ᱵᱟᱝ ᱜᱳ, ᱜᱟᱯᱟ ᱫᱚ ᱯᱚᱧᱪᱟᱭᱮᱛ ᱚᱯᱷᱤᱥ ᱨᱮ ᱢᱚᱦᱤᱞᱟ ᱜᱨᱩᱯ ᱠᱚᱣᱟᱜ ᱢᱤᱴᱤᱝ ᱠᱚ ᱦᱚᱦᱚ ᱟᱠᱟᱫᱟ᱾ ᱮᱱᱟᱱ ᱜᱮ ᱵᱷᱟᱴᱩ ᱟᱡ ᱟᱭᱳᱭ ᱞᱟᱹᱭ ᱦᱚᱴᱚ ᱟᱠᱟᱫᱟ᱾ ᱚᱱᱟᱛᱮ ᱪᱟᱞᱟᱣ ᱛᱮᱜᱮ ᱦᱩᱭ ᱟᱹᱧᱟ᱾ ᱢᱟᱹᱭ ᱮᱸᱜᱟᱛ, ᱠᱟᱛᱷᱟ ᱢᱟᱛᱚ ᱴᱷᱤᱠ ᱜᱮᱢ ᱞᱟᱹᱭ ᱠᱮᱫᱟ, ᱢᱮᱱᱠᱷᱟᱱ ᱢᱟᱹᱭ ᱫᱚ ᱤᱧ ᱥᱟᱶ ᱫᱚᱭ ᱛᱟᱦᱮᱱᱟ? ᱪᱮᱫᱟᱜ ᱪᱚ ᱵᱟᱭ ᱛᱟᱦᱮᱱᱟ? ᱛᱟᱦᱮᱱᱟᱭ ᱱᱟᱦᱟᱜ, ᱚᱱᱟ ᱵᱮᱜᱚᱨ ᱤᱧᱤᱧ ᱵᱩᱞᱟᱹᱣ ᱦᱚᱴᱚ ᱠᱟᱭᱟ ᱛᱚ᱾ ᱛᱟᱹᱭ ᱜᱮ ᱛᱟᱦᱚᱞᱮ᱾ ᱫᱚᱥᱟᱨ ᱦᱤᱞᱳᱜ ᱫᱚ ᱥᱮᱛᱟᱜ ᱠᱷᱚᱱ ᱢᱟᱹᱛᱤ ᱫᱚᱭ ᱥᱟᱹᱛᱚᱜ ᱠᱟᱱᱟ᱾ ᱯᱚᱧᱪᱟᱭᱮᱛ ᱚᱯᱷᱤᱥ ᱠᱚ ᱪᱟᱞᱟᱜᱼᱟ᱾ ᱢᱚᱦᱤᱞᱟ ᱜᱨᱩᱯ ᱠᱚᱣᱟᱜ ᱢᱤᱴᱤᱝ᱾ ᱟᱹᱰᱤ ᱥᱟᱺᱜᱤᱧ ᱛᱟᱲᱟᱢ ᱤᱫᱤ ᱦᱩᱭᱩᱜᱼᱟ᱾ ᱚᱱᱟᱛᱮ ᱵᱷᱟᱴᱩ ᱟᱡ ᱟᱭᱳ ᱛᱟᱠᱚ ᱟᱹᱰᱤ ᱠᱷᱚᱱᱟᱜ ᱰᱚᱰᱮ ᱠᱚ ᱦᱤᱡᱩᱜ ᱠᱟᱱᱟ᱾ ᱢᱟᱹᱛᱤ ᱪᱟᱞᱟᱜ ᱞᱟᱹᱜᱤᱫ ᱥᱟᱹᱛᱚᱜ ᱠᱟᱱ ᱧᱮᱞᱛᱮ ᱢᱟᱹᱭᱮ ᱢᱮᱱ ᱜᱚᱫ ᱠᱮᱫᱟ, ᱮ ᱭᱩ, ᱤᱧ ᱦᱚᱸ ᱢᱟᱢᱟ ᱚᱲᱟᱜ ᱤᱧ ᱪᱟᱞᱟᱜᱼᱟ᱾ ᱵᱟᱝᱟ ᱢᱟᱹᱭ, ᱢᱟᱢᱟ ᱚᱲᱟᱜ ᱫᱚ ᱵᱟᱹᱧ ᱪᱟᱞᱟᱜ ᱠᱟᱱᱟ᱾ ᱛᱚᱵᱮ ᱥᱟᱹᱲᱤᱢ ᱵᱟᱸᱫᱮ ᱟᱠᱟᱫ ᱫᱚ? ᱮ ᱢᱟᱹᱭ, ᱤᱧ ᱥᱮ ᱵᱟᱝ ᱯᱚᱧᱪᱟᱭᱮᱛ ᱚᱯᱷᱤᱥ ᱤᱧ ᱪᱟᱞᱟᱜᱼᱟ ᱟᱨ ᱱᱤᱛ ᱜᱮ ᱦᱮᱡ ᱜᱚᱫᱚᱜ ᱟᱹᱧ᱾ ᱟᱨ ᱟᱢ ᱞᱟᱹᱜᱤᱫ ᱞᱟᱹᱰᱩᱧ ᱟᱹᱜᱩ ᱛᱚᱨᱟ ᱟᱢᱟ, ᱦᱳᱭ ᱥᱮ? ᱵᱟᱝ, ᱤᱧ ᱦᱚᱧ ᱪᱟᱞᱟᱜ ᱜᱮᱭᱟ᱾ ᱳ ᱵᱟᱵᱟᱨᱮ, ᱥᱳᱱᱟ ᱵᱤᱴᱤ ᱠᱟᱱ ᱛᱤᱧᱟ᱾ ᱦᱮᱡ ᱜᱚᱫᱚᱜ ᱟᱹᱧ ᱛᱚ᱾ ᱟᱨ ᱵᱟᱰᱟᱭᱟᱢ ᱥᱮ, ᱟᱹᱰᱤ ᱩᱛᱟᱹᱨ ᱞᱟᱹᱰᱩᱧ ᱟᱹᱜᱩᱣᱟᱢᱟ᱾ ᱵᱟᱝ, ᱤᱧ ᱫᱩᱧ ᱪᱟᱞᱟᱜ ᱜᱮᱭᱟ᱾ ᱢᱟᱹᱭ, ᱢᱟᱹᱭ, ᱟᱸᱡᱚᱢ ᱢᱮᱥᱮ, ᱟᱞᱟᱝ ᱞᱟᱝ ᱛᱟᱦᱮᱱᱟ, ᱦᱳᱭ ᱥᱮ? ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱟᱨ ᱟᱢ ᱟᱭᱳ ᱠᱷᱟᱱ ᱫᱚ ᱟᱞᱟᱝ ᱞᱟᱹᱜᱤᱫ ᱞᱟᱹᱰᱩᱭ ᱟᱹᱜᱩᱭᱟ᱾ ᱦᱮᱸ, ᱟᱹᱰᱤ ᱩᱥᱛᱟᱹᱨ ᱞᱟᱹᱰᱩᱭ ᱟᱹᱜᱩᱭᱟ᱾ ᱦᱮᱸ᱾ ᱦᱳᱭ ᱵᱤᱴᱤ, ᱟᱢ ᱵᱟᱵᱟ ᱟᱨ ᱟᱢ ᱞᱟᱹᱜᱤᱫ ᱞᱟᱹᱰᱩᱧ ᱟᱹᱜᱩᱭᱟ, ᱦᱳᱭ ᱥᱮ? ᱮ ᱭᱩ, ᱛᱟᱦᱞᱮ ᱟᱹᱰᱤ ᱩᱛᱟᱹᱨ ᱟᱹᱜᱩᱭ ᱢᱮ, ᱱᱩᱱᱟᱹᱜ ᱜᱟᱱ᱾ ᱦᱳᱭ ᱵᱤᱴᱤ, ᱱᱚᱣᱟ ᱟᱧᱪᱟᱨ ᱨᱮ ᱡᱟᱦᱟᱸ ᱛᱤᱱᱟᱹᱜ ᱥᱟᱦᱚᱵᱼᱟ, ᱩᱱᱟᱹᱜ ᱜᱮᱧ ᱜᱷᱮᱸᱴ ᱟᱹᱜᱩᱭᱟ᱾ ᱱᱚᱝᱠᱟ ᱠᱟᱛᱮ ᱢᱟᱹᱭ ᱫᱚᱭ ᱵᱩᱞᱟᱹᱣ ᱮᱱᱟ᱾ ᱟᱫᱚ ᱮᱠᱟᱞ ᱵᱟᱝ ᱵᱤᱞᱚᱢ ᱠᱟᱛᱮ ᱮᱴᱟᱜ ᱵᱟᱹᱦᱩᱲᱤᱭᱟᱹ ᱠᱚ ᱥᱟᱶ ᱢᱟᱹᱛᱤ ᱦᱚᱸ ᱵᱟᱹᱫᱽ ᱦᱚᱨ ᱛᱮ ᱯᱚᱧᱪᱟᱭᱮᱛ ᱚᱯᱷᱤᱥ ᱥᱮᱫ ᱮ ᱢᱚᱦᱰᱟᱭᱮᱱᱟ᱾ ᱠᱮᱭᱚᱝ ᱯᱮᱴᱚᱝ ᱜᱟᱭᱟᱨ ᱜᱩᱭᱩᱨ ᱠᱚ ᱛᱟᱲᱟᱢ ᱟᱠᱟᱫᱟ᱾ ᱮᱱᱦᱚᱸ ᱢᱟᱹᱛᱤᱭᱟᱜ ᱢᱚᱱᱮ ᱫᱚ ᱢᱟᱹᱭ ᱴᱷᱮᱱ ᱜᱮ᱾ ᱪᱮᱫᱟᱜ ᱥᱮ ᱛᱤᱥ ᱦᱚᱸ ᱱᱚᱝᱠᱟ ᱫᱚ ᱵᱟᱭ ᱵᱟᱹᱜᱤ ᱵᱟᱲᱟ ᱟᱠᱟᱫᱮᱭᱟ᱾ ᱯᱟᱞᱮᱱ ᱟᱡ ᱫᱤᱥᱟᱹᱛᱮ ᱢᱟᱹᱭᱮ ᱨᱟᱜᱽ, ᱚᱱᱟ ᱠᱚ ᱠᱟᱛᱷᱟ ᱜᱮ ᱢᱟᱹᱛᱤ ᱫᱚᱭ ᱜᱩᱱᱤ ᱵᱷᱟᱹᱵᱤ ᱤᱫᱤᱭᱮᱫᱟ᱾ ᱚᱠᱛᱚ ᱫᱚ ᱛᱟᱨᱟᱥᱤᱧ ᱜᱚᱫ ᱟᱠᱟᱱᱟ᱾ ᱯᱚᱧᱪᱟᱭᱮᱛ ᱨᱮ ᱟᱭᱢᱟ ᱜᱷᱟᱹᱲᱤᱡ ᱢᱤᱴᱤᱝ ᱦᱩᱭᱮᱱ ᱛᱮ ᱟᱹᱰᱤ ᱵᱤᱞᱚᱢ ᱜᱚᱫ ᱟᱠᱟᱱᱟ᱾ ᱢᱤᱴᱤᱝ ᱟᱠᱷᱲᱟ ᱨᱮ ᱥᱮᱴᱮᱨ ᱞᱮᱱ ᱥᱟᱱᱟᱢ ᱛᱤᱨᱞᱟᱹ ᱠᱚᱜᱮ ᱪᱟ ᱟᱨ ᱵᱟᱨᱭᱟ ᱠᱟᱛᱮ ᱵᱤᱥᱠᱩᱴ ᱠᱚ ᱮᱢ ᱟᱠᱟᱫ ᱠᱚᱣᱟ᱾ ᱢᱤᱴᱤᱝ ᱪᱟᱞᱟᱜ ᱛᱩᱞᱩᱡ ᱜᱮ ᱡᱮ ᱡᱟᱦᱟᱨ ᱵᱤᱥᱠᱩᱴ ᱠᱚ ᱡᱚᱢ ᱠᱮᱫᱟ, ᱚᱱᱟ ᱥᱟᱶᱛᱮ ᱪᱟ ᱦᱚᱸᱠᱚ ᱧᱩ ᱟᱬᱜᱚ ᱟᱫᱟ᱾ ᱢᱮᱱᱠᱷᱟᱱ ᱢᱟᱹᱛᱤ ᱫᱚ ᱪᱟ ᱫᱚᱭ ᱧᱩ ᱠᱮᱫ ᱨᱮᱦᱚᱸ ᱵᱤᱥᱠᱩᱴ ᱫᱚ ᱵᱟᱭ ᱡᱚᱢ ᱞᱮᱫᱟ᱾ ᱩᱱᱤ ᱫᱚ ᱛᱤᱨᱞᱟᱹ ᱜᱟᱫᱮᱞ ᱨᱮᱜᱮ ᱩᱠᱩ ᱩᱠᱩᱛᱮ ᱵᱤᱥᱠᱩᱴ ᱠᱤᱱ ᱞᱩᱜᱽᱲᱤᱡ ᱟᱧᱪᱟᱨ ᱨᱮᱭ ᱜᱷᱮᱸᱴ ᱫᱚᱦᱚ ᱠᱮᱫᱟ, ᱪᱮᱫᱟᱜ ᱥᱮ ᱢᱟᱹᱭ ᱠᱟᱛᱷᱟᱭ ᱮᱢ ᱟᱠᱟᱫᱮᱭᱟ ᱞᱟᱹᱰᱩᱭ ᱤᱫᱤᱭᱟᱭᱟ᱾ ᱱᱚᱝᱠᱟ ᱠᱟᱛᱮ ᱢᱤᱴᱤᱝ ᱪᱟᱵᱟ ᱥᱟᱶᱛᱮ ᱥᱟᱱᱟᱢ ᱛᱤᱨᱞᱟᱹ ᱠᱚ ᱡᱮ ᱡᱟᱦᱟᱨ ᱠᱚ ᱵᱷᱤᱝ ᱵᱷᱟᱸᱜᱚᱲᱮᱱᱟ᱾ ᱵᱷᱟᱴᱩ ᱟᱡ ᱟᱭᱳ ᱛᱟᱠᱚ ᱥᱟᱶ ᱢᱟᱹᱛᱤ ᱦᱚᱸ ᱩᱥᱟᱹᱨᱟ ᱚᱲᱟᱜ ᱥᱮᱫ ᱮ ᱛᱟᱲᱟᱢ ᱟᱠᱟᱫᱟ᱾ ᱥᱟᱺᱜᱤᱧ ᱦᱚᱨ ᱵᱮᱲᱟᱭ ᱦᱟᱹᱥᱩᱨ ᱞᱟᱹᱜᱤᱫᱚᱜ ᱠᱟᱱᱟ, ᱥᱟᱶᱛᱮ ᱦᱚᱭ ᱫᱟᱜ ᱨᱤᱢᱤᱞ ᱦᱚᱸ ᱜᱩᱨᱞᱟᱹᱣ ᱦᱤᱡᱩᱜ ᱠᱟᱱᱟ᱾ ᱦᱮᱸᱫᱮ ᱨᱤᱢᱤᱞ ᱧᱮᱞᱛᱮ ᱢᱟᱹᱛᱤ ᱛᱟᱠᱚ ᱞᱚᱜᱚᱱ ᱠᱚ ᱛᱟᱲᱟᱢ ᱟᱠᱟᱫᱟ, ᱢᱮᱱᱠᱷᱟᱱ ᱵᱟᱝ ᱠᱚ ᱞᱟᱹᱠ ᱫᱟᱲᱮᱭᱟᱫᱟ᱾ ᱟᱹᱰᱤ ᱡᱮᱞᱮᱧ ᱵᱟᱹᱫᱽ ᱦᱚᱨ, ᱡᱷᱟᱨ ᱡᱷᱟᱨ ᱫᱟᱜ ᱛᱮᱠᱚ ᱮᱥᱮᱫ ᱮᱱᱟ᱾ ᱥᱳᱨ ᱠᱚᱨᱮ ᱩᱢᱩᱞᱚᱜ ᱞᱮᱠᱟᱱ ᱪᱮᱫ ᱦᱚᱸ ᱵᱟᱹᱱᱩᱜᱼᱟ᱾ ᱥᱟᱶᱨᱮ ᱪᱟᱛᱚᱢ ᱦᱚᱸ ᱵᱟᱹᱱᱩᱜ ᱛᱟᱠᱚᱣᱟ᱾ ᱚᱱᱟ ᱵᱮᱜᱚᱨ ᱩᱢᱩᱞᱚᱜ ᱞᱮᱠᱟᱱ ᱚᱠᱛᱚ ᱦᱚᱸ ᱵᱟᱹᱱᱩᱜ ᱛᱟᱠᱚᱣᱟ, ᱪᱮᱫᱟᱜ ᱥᱮ ᱫᱟᱜ ᱨᱤᱢᱤᱞ ᱛᱮ ᱵᱮᱲᱟᱭ ᱫᱟᱯᱟᱞ ᱟᱠᱟᱱᱟ᱾ ᱧᱩᱛ ᱫᱟᱨᱟᱭ ᱠᱟᱱᱟ᱾ ᱮᱥᱠᱟᱨ ᱟᱭᱳ ᱦᱚᱲ ᱦᱟᱱᱮ ᱛᱤᱨᱮ ᱚᱲᱟᱜ ᱠᱷᱚᱱᱟᱜ ᱠᱚ ᱩᱰᱩᱠ ᱟᱠᱟᱱᱟ᱾ ᱚᱲᱟᱜ ᱨᱮ ᱟᱹᱛᱷᱟᱹᱱ ᱠᱟᱹᱢᱤ ᱠᱚ ᱰᱟᱹᱝ ᱦᱚᱴᱚ ᱟᱠᱟᱫᱟ᱾ ᱪᱟᱞᱟᱣ ᱠᱟᱛᱮ ᱥᱟᱱᱟᱢᱟᱜ ᱥᱟᱢᱴᱟᱣ ᱦᱩᱭᱩᱜ ᱛᱟᱠᱚᱣᱟ᱾ ᱞᱚᱦᱚᱫ ᱡᱷᱟᱯᱟᱨ ᱡᱷᱩᱯᱩᱨ ᱛᱟᱲᱟᱢ ᱛᱩᱞᱩᱡ ᱚᱱᱟ ᱠᱚᱜᱮ ᱠᱚ ᱞᱟᱹᱯᱟᱹᱭ ᱠᱟᱱᱟ᱾ ᱢᱮᱱᱠᱷᱟᱱ ᱢᱟᱹᱛᱤ ᱫᱚ ᱠᱷᱟᱹᱞᱤ ᱢᱟᱹᱭ ᱜᱮᱭ ᱫᱤᱥᱟᱹᱭᱮ ᱠᱟᱱ ᱛᱟᱭᱟ᱾ ᱦᱟᱱᱮ ᱛᱤᱨᱮᱭ ᱵᱟᱹᱜᱤ ᱦᱚᱴᱚ ᱟᱠᱟᱫᱮᱭᱟ᱾ ᱯᱟᱞᱮᱱᱮ ᱨᱟᱜ ᱮᱫ᱾ ᱢᱚᱱᱮ ᱢᱚᱱᱮᱛᱮᱭ ᱢᱮᱱ ᱡᱚᱝ ᱠᱟᱱᱟ, ᱚᱲᱟᱜ ᱥᱮᱴᱮᱨ ᱪᱷᱚᱴ ᱜᱷᱮᱸᱴ ᱨᱮᱭᱟᱜ ᱵᱤᱥᱠᱩᱴ ᱠᱤᱱ ᱟᱡ ᱨᱮᱱ ᱥᱚᱱᱟ ᱵᱤᱴᱤᱭ ᱪᱟᱞ ᱟᱭᱟ᱾ ᱵᱤᱴᱤ ᱛᱟᱭ ᱵᱤᱥᱠᱩᱴ ᱧᱟᱢ ᱠᱟᱛᱮ ᱛᱤᱱᱟᱹᱜ ᱦᱟᱸᱜ ᱮ ᱠᱩᱥᱤᱜᱼᱟ, ᱛᱤᱱᱟᱹᱜ ᱦᱟᱸᱜ ᱮ ᱞᱟᱸᱫᱟᱭᱟ᱾ ᱢᱟᱹᱛᱤ ᱫᱚ ᱥᱤᱨᱚᱡ ᱯᱚᱴᱚᱡ ᱮ ᱞᱚᱦᱚᱫ ᱟᱠᱟᱱ ᱨᱮᱦᱚᱸ, ᱞᱟᱸᱜᱟᱛᱮ ᱞᱟᱛᱣᱟᱜᱚᱜ ᱞᱮᱠᱟᱭ ᱟᱴᱠᱟᱨᱮᱫ ᱨᱮᱦᱚᱸ, ᱵᱤᱥᱠᱩᱴ ᱧᱟᱢ ᱠᱟᱛᱮ ᱢᱟᱹᱭᱟᱜ ᱨᱟᱹᱥᱠᱟᱹ ᱢᱮᱫᱦᱟᱭ ᱫᱤᱥᱟᱹ ᱞᱮᱠᱷᱟᱱ ᱜᱮ ᱨᱟᱹᱥᱠᱟᱹᱛᱮ ᱟᱭᱳ ᱢᱚᱱᱮ ᱛᱟᱭ ᱟᱹᱰᱤ ᱛᱤᱨᱯᱤᱛᱮᱭ ᱟᱴᱠᱟᱨᱮᱫᱟ᱾ ᱥᱟᱨᱟᱫᱤᱱ ᱨᱮᱭᱟᱜ ᱞᱟᱸᱜᱟ ᱥᱟᱱᱟᱢ ᱦᱟᱹᱯᱤᱫ ᱜᱚᱫᱚᱜ ᱠᱟᱱ ᱛᱟᱭᱟ᱾ ᱱᱚᱝᱠᱟ ᱠᱟᱛᱮ ᱠᱟᱞ ᱥᱩᱧᱡᱟᱹ ᱢᱟᱲᱟᱝ ᱫᱷᱟᱣ ᱫᱷᱟᱣ ᱢᱟᱹᱛᱤ ᱫᱚ ᱚᱲᱟᱜ ᱮ ᱵᱚᱞᱚᱭᱮᱱᱟ᱾ ᱚᱲᱟᱜ ᱵᱚᱞᱚ ᱪᱷᱚᱴ ᱢᱟᱹᱭ ᱫᱚ ᱟᱡ ᱟᱭᱳ ᱴᱷᱮᱱᱮ ᱦᱟᱹᱲᱩᱵ ᱜᱚᱫ ᱮᱱᱟ ᱟᱨᱮ ᱢᱮᱱ ᱠᱮᱫᱟ, ᱮᱭᱩ, ᱞᱟᱹᱰᱩ ᱫᱮᱱ᱾ ᱦᱮᱸ ᱵᱤᱴᱤ, ᱟᱹᱜᱩ ᱟᱠᱟᱫᱟᱹᱧ᱾ ᱢᱮᱱ ᱢᱮᱱ ᱟᱲᱟᱜ ᱠᱟᱹᱧ ᱢᱮᱥᱮ, ᱫᱚᱢᱮᱧ ᱞᱚᱦᱚᱫ ᱟᱠᱟᱱᱟ ᱛᱚ᱾ ᱵᱟᱝ, ᱤᱧ ᱫᱚ ᱞᱟᱹᱰᱩ ᱫᱮᱱ ᱞᱟᱦᱟᱛᱮ᱾ ᱦᱳᱭ, ᱮᱢᱟᱢ ᱠᱟᱹᱱᱟᱹᱧ᱾ ᱢᱟᱹᱭ, ᱟᱢ ᱟᱭᱳᱭ ᱯᱟᱰᱟᱴ ᱞᱮᱱ ᱜᱮᱥᱮ, ᱟᱫᱚ ᱱᱟᱜ ᱠᱷᱟᱱ ᱞᱟᱹᱰᱩᱭ ᱮᱢᱟᱢᱟ᱾ ᱢᱟᱥᱮ ᱧᱮᱞᱮ ᱢᱮ ᱪᱮᱫ ᱞᱮᱠᱟᱭ ᱞᱚᱦᱚᱫ ᱟᱠᱟᱱᱟ᱾ ᱵᱟᱝ ᱜᱮ, ᱤᱧ ᱫᱚ ᱞᱟᱹᱰᱩ ᱫᱮᱱ, ᱫᱮᱱ, ᱫᱮᱱ ᱞᱟᱹᱰᱩ᱾ ᱢᱟᱹᱭ ᱮᱸᱜᱟᱛ, ᱮᱢ ᱯᱟᱹᱦᱤᱞᱟᱭ ᱢᱮ ᱵᱟᱝᱠᱷᱟᱱ ᱢᱟ᱾ ᱦᱮᱸ, ᱦᱮᱸ, ᱮᱢᱟᱭ ᱠᱟᱹᱱᱟᱹᱧ᱾ ᱮᱭᱩ ᱫᱮᱱ, ᱫᱮᱱ, ᱞᱟᱹᱰᱩ ᱫᱮᱱ, ᱫᱮᱱ᱾ ᱮ ᱵᱤᱴᱤ, ᱱᱚᱜᱼᱚᱭ ᱧᱮᱞ ᱢᱮᱥᱮ, ᱟᱧᱪᱟᱨᱤᱧ ᱞᱟᱲᱟᱭᱮᱫᱟ᱾ ᱪᱮᱫ ᱤᱧ ᱟᱹᱜᱩ ᱟᱠᱟᱫ ᱢᱮᱭᱟ, ᱞᱟᱹᱭ ᱢᱮᱥᱮ? ᱦᱮᱸ ᱭᱩ, ᱞᱟᱹᱰᱩ? ᱩᱦᱩᱸ, ᱞᱟᱹᱰᱩ ᱫᱚ ᱵᱟᱝ᱾ ᱢᱟᱥᱮ ᱞᱟᱹᱭ ᱢᱮ ᱪᱮᱫ? ᱢᱤᱴᱤᱝ ᱨᱮᱠᱚ ᱮᱢ ᱟᱠᱟᱣᱟᱫ ᱞᱮᱭᱟ᱾ ᱤᱧ ᱫᱚ ᱫᱮᱱ, ᱞᱟᱹᱰᱩ ᱫᱮᱱ᱾ ᱮ ᱵᱤᱴᱤ, ᱱᱚᱸᱰᱮ ᱜᱮᱛᱚ ᱟᱧᱪᱟᱨᱤᱧ ᱜᱷᱮᱸᱴ ᱞᱮᱫᱟ᱾ ᱳ ᱦᱟᱭ, ᱢᱟᱥᱮ ᱵᱷᱟᱞᱟ, ᱚᱠᱟᱭᱮᱱᱟ? ᱱᱚᱜᱼᱚᱭ ᱞᱟᱴᱷᱟ ᱟᱠᱟᱱ ᱪᱤᱠᱷᱱᱟᱹ ᱢᱮᱱᱟᱜ ᱜᱮᱭᱟ, ᱱᱚᱜᱼᱚᱭ ᱧᱮᱞ ᱢᱮ᱾ ᱵᱟᱝᱜᱮ, ᱮᱲᱮᱧ ᱠᱟᱱᱟᱢ᱾ ᱤᱧ ᱫᱚ ᱫᱮᱱ ᱞᱟᱹᱰᱩ ᱫᱮᱱ, ᱫᱮᱱ, ᱱᱤᱛ ᱜᱮ ᱤᱧ ᱫᱚ ᱫᱮᱱ ᱞᱟᱹᱰᱩ ᱫᱮᱱ᱾ ᱦᱮᱸ ᱜᱚ᱾ ᱦᱮᱸ? ᱱᱚᱣᱟ ᱫᱷᱟᱨᱮ ᱟᱧᱪᱟᱨ ᱨᱮᱜᱮ ᱢᱟᱹᱭ ᱧᱩᱛᱩᱢ ᱵᱟᱨᱭᱟ ᱵᱤᱥᱠᱩᱴ ᱤᱧ ᱜᱷᱮᱸᱴ ᱞᱮᱫᱟ᱾ ᱢᱤᱴᱤᱝ ᱨᱮᱠᱚ ᱮᱢᱟᱫ ᱞᱮ ᱛᱟᱦᱮᱸᱫ᱾ ᱢᱮᱱᱠᱷᱟᱱ ᱢᱟᱹᱭ ᱮᱸᱜᱟᱛ, ᱚᱱᱟᱠᱤᱱ ᱵᱤᱥᱠᱩᱴ ᱫᱚ ᱛᱟᱦᱚᱞᱮ ᱫᱟᱜ ᱛᱮ, ᱤᱥ! ᱤᱧ ᱫᱚ ᱵᱟᱝ, ᱱᱤᱛ ᱜᱮ ᱞᱟᱹᱰᱩ ᱫᱮᱱ᱾ ᱤᱧ ᱫᱚ ᱞᱟᱹᱰᱩᱧ ᱡᱚᱢᱟ, ᱫᱮᱱ, ᱞᱟᱹᱰᱩ ᱫᱮᱱ᱾ ᱱᱚᱝᱠᱟᱱ ᱦᱟᱞᱚᱛ ᱨᱮ ᱢᱟᱫᱷᱟ ᱟᱨ ᱢᱟᱹᱛᱤᱭᱟᱜ ᱢᱚᱱᱮ ᱫᱚ ᱪᱷᱟᱴᱯᱟᱴᱟᱜ ᱠᱟᱱ ᱛᱟᱹᱠᱤᱱᱟ᱾ ᱵᱟᱝᱠᱤᱱ ᱵᱩᱡᱷᱟᱹᱣ ᱛᱤᱭᱳᱜ ᱫᱟᱲᱮᱭᱟᱜ ᱠᱟᱱᱟ ᱱᱤᱛᱚᱜ ᱪᱮᱫ ᱠᱤᱱ ᱪᱤᱠᱟᱹᱭᱟ᱾ ᱚᱲᱟᱜ ᱨᱮᱦᱚᱸ ᱡᱟᱦᱟᱱ ᱦᱮᱲᱮᱢ ᱡᱤᱱᱤᱥ ᱵᱟᱹᱱᱩᱜᱼᱟ᱾ ᱪᱮᱫ ᱮᱢ ᱠᱟᱛᱮᱫ ᱢᱟᱹᱭ ᱠᱤᱱ ᱛᱷᱤᱨᱮᱭᱟ? ᱢᱟᱹᱭ ᱢᱟᱛᱚ ᱞᱟᱹᱰᱩ ᱡᱚᱢ ᱟᱥᱛᱮ ᱚᱛ ᱨᱮ ᱜᱚᱞᱴᱟᱣ ᱟᱛᱮᱭ ᱨᱟᱜ ᱮᱫᱟ᱾ ᱢᱟᱹᱭᱟᱜ ᱢᱮᱫ ᱫᱟᱜ ᱧᱮᱞᱛᱮ ᱢᱟᱫᱷᱟ ᱟᱨ ᱢᱟᱹᱛᱤᱭᱟᱜ ᱢᱮᱫ ᱠᱤᱱ ᱦᱚᱸ ᱯᱮᱲᱮ ᱯᱮᱲᱮᱜ ᱠᱟᱱᱟ᱾ ᱚᱱᱛᱚᱨ ᱢᱚᱱᱮ ᱨᱮ ᱞᱤᱸᱜᱤᱱ ᱠᱟᱱ ᱛᱟᱹᱠᱤᱱᱟ ᱢᱮᱫ ᱫᱟᱜ᱾ ᱵᱟᱱᱟ ᱦᱚᱲ ᱜᱮ ᱦᱩᱞᱟᱹᱥ ᱢᱚᱱᱮᱛᱮ ᱢᱟᱹᱭᱟᱜ ᱢᱮᱫᱦᱟ ᱥᱮᱫ ᱠᱤᱱ ᱠᱚᱭᱚᱜ ᱦᱟᱹᱯᱤ ᱟᱠᱟᱫᱟ᱾ ᱡᱚᱫ ᱠᱟᱛᱟᱭ ᱠᱟᱱᱟ ᱠᱤᱱ ᱟᱸᱥ ᱢᱚᱱᱮ ᱨᱮᱭᱟᱜ ᱦᱤᱰᱤᱨ ᱦᱤᱰᱤᱨ ᱢᱮᱫ ᱫᱟᱜ᱾ ᱵᱟᱱᱟ ᱦᱚᱲ ᱜᱮ ᱵᱷᱟᱹᱵᱤᱛ ᱛᱮᱠᱤᱱ ᱵᱷᱚᱢ ᱩᱛᱟᱹᱨ ᱟᱠᱟᱱᱟ᱾ ᱟᱹᱰᱤ ᱜᱷᱟᱹᱲᱤ ᱨᱟᱜ ᱨᱟᱜ ᱛᱮ ᱢᱟᱹᱭ ᱦᱚᱸ ᱛᱤᱨᱮᱪᱚᱭ ᱡᱟᱹᱯᱤᱫ ᱠᱮᱫᱟ᱾ ᱢᱟᱫᱷᱟ ᱟᱨ ᱢᱟᱹᱛᱤ ᱦᱚᱸ ᱛᱟᱺᱜᱤ ᱛᱟᱲᱟᱜ ᱨᱮᱠᱤᱱ ᱛᱟᱦᱮᱸᱭᱮᱱᱟ, ᱜᱟᱯᱟ ᱛᱤᱨᱮ ᱥᱮᱛᱟᱜᱚᱜᱼᱟ, ᱥᱚᱱᱟ ᱵᱤᱴᱤ ᱛᱟᱹᱠᱤᱱ ᱞᱟᱹᱰᱩ ᱠᱤᱱ ᱠᱤᱨᱤᱧ ᱟᱹᱜᱩᱣᱟᱭᱟ᱾ ᱟᱸᱡᱚᱢ ᱠᱮᱫ ᱛᱟᱵᱚᱱᱟᱯᱮ ᱜᱟᱭᱟᱱ ᱜᱟᱞᱟᱝ ᱠᱟᱹᱦᱱᱤ ᱞᱟᱹᱰᱩ, ᱚᱞ ᱟᱨ ᱯᱟᱲᱦᱟᱣ ᱟᱠᱟᱫᱟᱭ ᱥᱩᱵᱨᱚᱛᱚ ᱵᱟᱥᱠᱮ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱦᱚᱲ ᱦᱚᱯᱚᱱ ᱪᱮᱛᱟᱱ ᱦᱩᱞ ᱛᱟᱭᱚᱢ ᱨᱮᱭᱟᱜ ᱚᱨᱥᱚᱝ᱾ ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱯᱚᱫᱚᱠ ᱪᱚᱱᱫᱨᱚ ᱢᱟᱹᱡᱷᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ ᱯᱮ ᱟᱸᱡᱚᱢᱟ, ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱟᱸᱡᱚᱢ ᱠᱮᱫ ᱛᱟᱵᱚᱱᱟᱯᱮ ᱮᱢᱤᱞᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱛᱟᱦᱮᱸ ᱠᱟᱱᱟᱭ ᱮᱢᱤᱞᱤ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾